ᱠᱤᱱᱛᱩ 1964 ᱥᱟᱞ ᱨᱮᱫᱚ ᱚᱱᱟ ᱟᱹᱫᱤᱵᱟᱹᱥᱤ ᱞᱟᱠᱪᱟᱨ ᱥᱮᱢᱞᱮᱫ ᱡᱟᱦᱟᱸ ᱛᱟᱦᱮᱸ ᱞᱮᱱ ᱫᱚ, ᱚᱱᱟ ᱫᱚ 1964, ᱢᱟᱱᱮ 1964 ᱥᱮᱨᱢᱟ ᱨᱮ ᱚᱱᱟ ᱫᱚ ᱨᱮᱡᱤᱥᱴᱟᱨ ᱮᱱᱟ ᱩᱲᱤᱥᱥᱟ ᱯᱚᱱᱚᱛ ᱨᱮ᱾ ᱨᱮᱡᱤᱥᱴᱟᱨ ᱮᱱ ᱠᱷᱟᱱ ᱚᱱᱟ ᱨᱮᱱᱟᱜ ᱧᱩᱛᱩᱢ ᱫᱚ ᱦᱩᱭᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱟᱫᱚ ᱱᱚᱜᱼᱚ ᱱᱚᱣᱟ, ᱟᱫᱚ ᱚᱞ ᱥᱚᱢᱤᱛᱤ ᱠᱚᱦᱚᱸ ᱪᱟᱵᱟᱭᱮᱱᱟ, ᱟᱨ ᱱᱚᱜᱼᱚ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱱᱚᱣᱟ ᱫᱟᱨᱟᱭ ᱛᱮ ᱠᱟᱹᱢᱤ ᱦᱚᱨᱟ ᱠᱚ ᱞᱟᱦᱟᱜ ᱠᱟᱱᱟ᱾ ᱟᱫᱚ ᱱᱚᱝᱠᱟ ᱱᱚᱝᱠᱟᱛᱮ ᱟᱫᱚ ᱚᱱᱟ ᱟᱹᱫᱤᱵᱟᱹᱥᱤ ᱞᱟᱠᱪᱟᱨ ᱥᱮᱢᱞᱮᱫ ᱨᱮᱱᱟᱜ, ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱᱟᱜ ᱠᱟᱹᱢᱤ ᱦᱚᱨᱟ ᱫᱚ ᱠᱷᱟᱹᱞᱤ ᱩᱲᱤᱥᱥᱟ ᱥᱩᱢᱩᱝ ᱫᱚ ᱵᱟᱝ, ᱱᱚᱣᱟ ᱫᱚ ᱵᱟᱹᱭ ᱵᱟᱹᱭᱛᱮ ᱵᱤᱦᱟᱨ ᱟᱨ ᱤᱱᱟᱹ ᱛᱟᱭᱚᱢ ᱵᱟᱝᱞᱟ ᱨᱮᱦᱚᱸ ᱥᱚᱲᱚ ᱵᱚᱞᱚᱭᱮᱱᱟ᱾ ᱱᱚᱰᱮᱱ ᱜᱚᱢᱠᱮ ᱠᱚᱦᱚᱸ, ᱵᱟᱝᱞᱟ ᱨᱮᱱ ᱜᱚᱢᱠᱮ ᱠᱚᱦᱚᱸ ᱠᱚ ᱵᱟᱲᱟᱭ ᱠᱮᱫᱟ ᱡᱮ ᱟᱵᱚᱣᱟᱜ ᱢᱤᱫᱴᱤᱡ ᱚᱞ ᱚᱱᱠᱟᱱᱟᱜ ᱢᱮᱱᱟᱜ ᱛᱟᱵᱚᱱᱟ, ᱢᱟᱱᱮ ᱚᱞ ᱪᱤᱠᱤ ᱚᱞ ᱢᱮᱱᱟᱜ ᱛᱟᱵᱚᱱᱟ᱾ ᱱᱚᱣᱟ ᱠᱚ ᱵᱟᱲᱟᱭ ᱠᱮᱫ ᱠᱷᱟᱱ ᱜᱮ ᱟᱫᱚ ᱚᱱᱟ ᱥᱮᱢᱞᱮᱫ ᱨᱮᱱᱟᱜ ᱥᱤᱢᱟᱹ ᱫᱚ ᱟᱨᱚ ᱵᱟᱝᱞᱟ ᱥᱮᱫ ᱵᱚᱞᱚ ᱤᱫᱤᱭᱮᱱᱟ᱾ ᱵᱚᱞᱚ ᱤᱫᱤᱭᱮᱱ ᱠᱷᱟᱱ ᱟᱫᱚ ᱱᱚᱰᱮᱱ ᱠᱚ ᱜᱚᱢᱠᱮ ᱠᱚ ᱩᱱ ᱡᱚᱠᱷᱟᱜ ᱨᱮᱱ ᱚᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱦᱟᱸᱭ ᱠᱚᱠᱚ ᱵᱮᱨᱮᱫ ᱠᱮᱫᱟ, ᱩᱱᱤ ᱠᱩᱥᱟᱹᱞ ᱵᱟᱥᱠᱮ ᱟᱨ ᱥᱟᱶᱛᱮ ᱵᱚᱱᱫᱤᱨᱟᱢ ᱠᱚ, ᱵᱚᱱᱫᱤᱨᱟᱢ ᱢᱩᱨᱢᱩ, ᱚᱱᱠᱟᱱ ᱠᱚ ᱟᱹᱰᱤᱜᱟᱱ ᱠᱚ ᱛᱟᱦᱮᱸ ᱞᱮᱱᱟ, ᱵᱤᱨᱮᱱ ᱦᱟᱸᱥᱫᱟ, ᱵᱤᱨᱮᱱᱫᱨᱚᱱᱟᱛᱷ ᱦᱟᱸᱥᱫᱟ, ᱚᱱᱠᱟᱱ ᱠᱚ ᱟᱹᱰᱤᱜᱟᱱ ᱠᱚ ᱛᱟᱦᱮᱸ ᱞᱮᱱᱟ ᱩᱱ ᱡᱚᱠᱷᱟᱜ ᱨᱮᱱ ᱜᱚᱢᱠᱮ ᱠᱚ᱾ ᱟᱫᱚ ᱩᱱᱠᱩ 1967 ᱥᱟᱹᱦᱤᱛ ᱨᱮᱱᱟᱜ 17 ᱡᱩᱱ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱟᱝᱞᱟ, ᱯᱚᱪᱷᱤᱢ ᱵᱟᱝᱞᱟ, ᱚᱱᱟ ᱠᱚ ᱨᱮᱡᱤᱥᱴᱟᱨ ᱠᱮᱫᱟ ᱠᱚ᱾ ᱚᱱᱟ ᱦᱚᱸ ᱵᱟᱝ ᱠᱚ ᱵᱮᱨᱮᱫ ᱦᱚᱪᱚᱣᱟᱜ ᱛᱟᱦᱮᱸᱫ᱾ ᱱᱚᱣᱟ ᱫᱚ ᱵᱮᱨᱮᱫ ᱞᱮᱱᱟ ᱚᱱᱟ ᱠᱳᱞᱠᱟᱛᱟ ᱨᱮᱱᱟᱜ ᱵᱚᱰᱤᱜᱟᱨᱰ ᱯᱩᱞᱤᱥ ᱞᱟᱭᱤᱱ, ᱚᱱᱟ ᱰᱟᱹᱦᱤ ᱨᱮ, ᱚᱸᱰᱮ ᱜᱮ ᱫᱩᱲᱩᱵ ᱠᱟᱛᱮᱫ ᱠᱚ ᱵᱮᱱᱟᱣ ᱞᱮᱫᱟ ᱠᱚ᱾ ᱤᱧ ᱜᱚᱢᱠᱮ ᱠᱚᱴᱷᱮᱱ ᱠᱷᱚᱱ ᱡᱟᱦᱟᱸᱧ ᱟᱸᱡᱚᱢ ᱧᱟᱢᱟ, ᱚᱱᱟ ᱞᱮᱠᱟᱛᱮ ᱚᱱᱟᱧ ᱢᱮᱱᱟ ᱡᱮ ᱚᱱᱟ ᱵᱚᱰᱤᱜᱟᱨᱰ ᱞᱟᱭᱤᱱᱥ ᱨᱮ ᱚᱸᱰᱮ ᱚᱱᱟ ᱠᱚ ᱵᱮᱨᱮᱫ ᱞᱮᱫᱟ ᱠᱚ᱾ ᱟᱨ ᱵᱟᱭᱞᱚ ᱠᱚ ᱵᱮᱱᱟᱣ ᱠᱮᱫᱟ ᱠᱚ, ᱚᱱᱮ ᱡᱟᱦᱟᱸ ᱩᱲᱤᱥᱥᱟ ᱥᱮᱢᱞᱮᱫ ᱨᱮᱱᱟᱜ ᱵᱟᱭᱞᱚ ᱢᱮᱱᱟᱜᱼᱟ, ᱚᱱᱟ ᱞᱮᱠᱟ ᱠᱟᱛᱮᱫ ᱜᱮ ᱱᱚᱣᱟ ᱦᱚᱸᱠᱚ ᱵᱮᱱᱟᱣ ᱠᱟᱫᱟ᱾ ᱟᱨ ᱩᱱ ᱡᱚᱠᱷᱟᱜ ᱱᱚᱣᱟ ᱨᱮ ᱩᱱᱤ ᱤᱞᱟ ᱢᱤᱛᱨᱚ ᱢᱤᱫᱴᱤᱡ MLA ᱛᱟᱦᱮᱸ ᱞᱮᱱ ᱛᱟᱦᱮᱸᱫ ᱟᱞᱤᱯᱩᱨ ᱨᱤᱱᱤᱡ, ᱩᱱᱤ ᱚᱱᱟᱭ ᱥᱟᱹᱠᱭᱟᱹᱛᱟᱜ ᱠᱷᱟᱱ ᱨᱮᱡᱤᱥᱴᱟᱨ ᱮ ᱧᱟᱢ ᱠᱮᱫᱟᱭ᱾ ᱟᱫᱚ ᱨᱮᱡᱤᱥᱴᱟᱨ ᱮ ᱧᱟᱢ ᱠᱮᱫ ᱠᱷᱟᱱ ᱱᱚᱣᱟ ᱦᱚᱸ ᱟᱫᱚ ᱯᱟᱹᱨᱥᱤ ᱞᱟᱲᱟ, ᱩᱱᱫᱚ ᱩᱭᱦᱟᱹᱨ ᱵᱷᱟᱵᱽᱱᱟ ᱜᱚᱢᱠᱮ ᱠᱚᱣᱟᱜ ᱛᱟᱦᱮᱸ ᱞᱮᱱᱟ ᱡᱮ ᱚᱱᱟ ᱪᱤᱠᱤ ᱵᱚᱱ, ᱥᱟᱱᱛᱟᱲᱤ ᱯᱟᱹᱨᱥᱤ ᱨᱮᱱᱟᱜ ᱪᱤᱠᱤ ᱵᱟᱝᱞᱟ ᱨᱮ ᱚᱱᱟ ᱵᱚᱱ ᱧᱟᱢ ᱦᱚᱪᱚᱭᱟ, ᱴᱷᱟᱶ ᱵᱚᱱ ᱧᱟᱢ ᱦᱚᱪᱚᱭᱟ᱾ ᱚᱱᱠᱟ ᱠᱟᱛᱮ ᱚᱸᱰᱮᱱᱟᱜ ᱠᱟᱹᱢᱤ ᱦᱚᱨᱟ ᱟᱫᱚ ᱞᱟᱦᱟᱭᱮᱱᱟ᱾ ᱟᱫᱚ ᱜᱚᱢᱠᱮ ᱠᱚᱣᱟᱜ ᱩᱭᱦᱟᱹᱨ ᱵᱷᱟᱵᱽᱱᱟ ᱫᱟᱨᱟᱭ ᱛᱮᱜᱮ ᱱᱚᱜᱼᱚᱭ ᱟᱫᱚ ᱡᱟᱦᱟᱱᱟᱜ ᱜᱮ ᱦᱩᱭᱩᱜᱚᱜ ᱠᱷᱟᱱ ᱱᱚᱜᱼᱚᱭ ᱡᱮ ᱥᱮᱨᱢᱟ ᱯᱩᱨᱟᱹᱣ ᱢᱤᱫᱩᱱ ᱦᱩᱭᱩᱜ ᱛᱟᱦᱮᱸᱫ ᱯᱟᱹᱦᱤᱞ ᱫᱚ᱾ ᱯᱟᱹᱭᱞᱟᱹ ᱫᱚ ᱵᱮᱸᱛᱠᱩᱸᱫᱽᱨᱤ ᱰᱟᱹᱦᱤ ᱨᱮ, ᱤᱱᱟᱹ ᱛᱟᱭᱚᱢ ᱫᱚ ᱢᱟᱱᱮ ᱤᱱᱟᱹ ᱛᱟᱭᱚᱢ ᱠᱚ ᱦᱟᱱᱮ ᱚᱱᱟ ᱨᱟᱭᱯᱩᱨ ᱥᱩᱨ ᱚᱱᱟ ᱵᱟᱹᱞᱤᱭᱟᱹ ᱠᱚᱞᱟ, ᱚᱸᱰᱮ ᱚᱱᱟ ᱦᱩᱭ ᱟᱠᱟᱱᱟ᱾ ᱛᱟᱨᱯᱚᱨᱮ ᱦᱩᱭ ᱟᱠᱟᱱᱟ ᱵᱟᱞᱤᱜᱟᱹᱲᱤᱭᱟᱹ 70 ᱥᱟᱞ ᱨᱮ᱾ ᱟᱫᱚ ᱦᱚᱸᱜᱼᱚ ᱱᱚᱝᱠᱟ ᱢᱤᱫᱩᱱ ᱠᱚ ᱦᱩᱭ ᱤᱫᱤᱭᱮᱱᱟ᱾ ᱢᱤᱫᱩᱱ ᱠᱚ ᱦᱩᱭᱮᱱ ᱠᱷᱟᱱ ᱚᱱᱟ ᱢᱤᱫᱩᱱ ᱨᱮ, ᱥᱮᱨᱢᱟ ᱯᱩᱨᱟᱹᱣ ᱢᱤᱫᱩᱱ ᱨᱮ ᱟᱫᱚ ᱱᱚᱣᱟ ᱨᱮᱱᱟᱜ ᱪᱤᱠᱤ ᱯᱟᱥᱱᱟᱣ ᱨᱮᱱᱟᱜ ᱠᱟᱛᱷᱟ ᱜᱮ ᱵᱟᱹᱲᱛᱤ ᱚᱱᱟ ᱠᱚ ᱡᱳᱨ ᱠᱚ ᱮᱢ ᱠᱮᱫᱟ ᱠᱚ᱾ ᱟᱨ ᱤᱱᱟᱹ ᱥᱟᱶᱛᱮ ᱚᱠᱟ ᱞᱮᱠᱟᱨᱮ ᱱᱚᱣᱟ ᱵᱮᱥᱤ ᱤᱫᱤ ᱦᱩᱭᱩᱜᱼᱟ, ᱚᱱᱟ ᱞᱮᱠᱟᱛᱮ ᱜᱚᱢᱠᱮ ᱠᱚ ᱩᱱᱠᱩ ᱠᱚ ᱩᱭᱦᱟᱹᱨ ᱞᱮᱫᱟ, ᱮᱠᱷᱮᱱ ᱱᱤᱭᱟᱹ ᱥᱩᱢᱩᱝ ᱛᱮᱫᱚ ᱵᱟᱝ, ᱟᱵᱚ ᱪᱟᱸᱜᱟ ᱚᱯᱷᱤᱥ ᱠᱚᱦᱚᱸ ᱵᱟᱲᱦᱟᱣ ᱦᱩᱭᱩᱜ ᱛᱟᱵᱚᱱᱟ᱾ ᱟᱨ ᱪᱟᱸᱜᱟ ᱚᱯᱷᱤᱥ ᱵᱷᱤᱱᱟᱹ ᱵᱷᱤᱱᱟᱹ ᱡᱟᱭᱜᱟ ᱨᱮ ᱪᱟᱸᱜᱟ ᱚᱯᱷᱤᱥ ᱠᱚ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱᱟᱜ ᱪᱟᱸᱜᱟ ᱚᱯᱷᱤᱥ ᱠᱚ ᱵᱮᱨᱮᱫ ᱠᱮᱫᱟ ᱠᱚ᱾ ᱯᱟᱹᱭᱞᱟᱹ 67 ᱥᱟᱞ ᱨᱮ ᱚᱱᱟ ᱯᱟᱹᱭᱞᱟᱹ ᱪᱟᱸᱜᱟ ᱫᱚ ᱦᱩᱭᱩᱜᱚᱜ ᱠᱟᱱᱟ ᱚᱱᱟ ᱵᱮᱱᱟ ᱪᱟᱯᱲᱟ, ᱨᱟᱢᱜᱚᱲ, ᱢᱮᱫᱤᱱᱯᱩᱨ ᱡᱮᱞᱟ ᱨᱮᱱᱟᱜ, ᱩᱱᱫᱚ ᱢᱮᱫᱤᱱᱯᱩᱨ ᱛᱟᱦᱮᱸ ᱞᱮᱱᱟ, ᱱᱤᱛᱚᱜ ᱫᱚ ᱡᱷᱟᱲᱜᱨᱟᱢ᱾ ᱱᱚᱣᱟ ᱡᱮᱞᱟ ᱨᱮᱱᱟᱜ ᱨᱟᱢᱜᱚᱲ ᱥᱩᱨ ᱵᱮᱱᱟ ᱪᱟᱯᱲᱟ ᱟᱛᱳ ᱨᱮ ᱯᱟᱹᱭᱞᱟᱹ ᱪᱟᱸᱜᱟ ᱠᱚ ᱡᱷᱤᱡ ᱞᱮᱫᱟ ᱠᱚ᱾ ᱟᱨ ᱱᱚᱰᱮ ᱜᱮ ᱱᱩᱠᱤᱱ ᱵᱟᱸᱠᱩᱲᱟ ᱡᱮᱞᱟ ᱨᱮᱱ ᱱᱚᱜᱼᱚᱭ ᱱᱤᱛᱚᱜ ᱪᱟᱨᱟᱢᱟᱨᱟ ᱠᱤᱱ ᱧᱟᱢᱟ, ᱥᱩᱯᱨᱚᱠᱟᱥ ᱵᱟᱹᱵᱩ ᱟᱨ ᱵᱷᱩᱥᱚᱱ ᱦᱮᱢᱵᱨᱚᱢ, ᱱᱩᱠᱤᱱ ᱚᱸᱰᱮ ᱠᱤᱱ ᱯᱟᱲᱦᱟᱣ ᱠᱤᱱ ᱦᱮᱡ ᱟᱠᱟᱱᱟ, ᱱᱚᱰᱮ ᱠᱤᱱ ᱪᱤᱠᱤ ᱠᱤᱱ ᱪᱟᱨᱪᱟ ᱟᱠᱟᱫᱟ᱾ ᱚᱱᱠᱟ ᱠᱟᱛᱮ ᱵᱟᱸᱠᱩᱲᱟ ᱡᱮᱞᱟ ᱨᱮᱦᱚᱸ ᱩᱱᱠᱤᱱᱟᱜ ᱫᱟᱨᱟᱭ ᱛᱮ ᱟᱹᱰᱤ ᱩᱛᱟᱹᱨ ᱚᱱᱟ ᱯᱟᱥᱱᱟᱣ ᱞᱮᱱᱟ᱾ ᱟᱫᱚ ᱦᱚᱸᱜᱼᱚ ᱱᱚᱝᱠᱟ ᱥᱮᱢᱞᱮᱫ ᱫᱚ ᱛᱷᱤᱨ ᱨᱮᱫᱚ ᱟᱫᱚ ᱵᱟᱭ ᱛᱟᱦᱮᱸ ᱞᱮᱱᱟ᱾ ᱱᱚᱣᱟ ᱨᱮᱱᱟᱜ ᱩᱭᱦᱟᱹᱨ ᱵᱷᱟᱵᱽᱱᱟ ᱫᱚ ᱦᱩᱭᱩᱜ ᱠᱟᱱᱟ, ᱯᱚᱪᱷᱤᱢ ᱵᱟᱝᱞᱟ ᱨᱮ ᱚᱞᱪᱤᱠᱤ ᱯᱟᱥᱱᱟᱣ ᱦᱩᱭᱩᱜᱼᱟ᱾ ᱟᱨ ᱱᱚᱣᱟ ᱦᱚᱸᱜᱼᱚᱭ ᱡᱮ ᱥᱮᱨᱢᱟ ᱯᱩᱨᱟᱹᱣ ᱢᱤᱫᱩᱱ ᱠᱚᱨᱮ ᱠᱚ ᱜᱚᱴᱟ ᱠᱮᱫᱟ ᱪᱮᱫ ᱠᱚᱵᱚᱱ ᱪᱤᱠᱟᱹᱭᱟ, ᱚᱱᱟ ᱜᱚᱴᱟ ᱞᱮᱠᱟ ᱛᱮᱜᱮ ᱟᱫᱚ ᱟᱱᱫᱳᱞᱚᱱ ᱦᱚᱸ ᱮᱦᱚᱵ ᱮᱱᱟ᱾ ᱥᱚᱨᱠᱟᱨ ᱴᱷᱮᱱ ᱠᱚ ᱤᱭᱟᱹ ᱠᱮᱫᱟ ᱠᱚ᱾ ᱟᱨ ᱩᱱ ᱡᱚᱠᱷᱟᱜ ᱜᱮ ᱡᱚᱠᱷᱚᱱ ᱦᱚᱸᱜᱼᱚᱭ ᱥᱤᱢᱞᱮᱫ ᱟᱱᱫᱳᱞᱚᱱ ᱪᱟᱞᱟᱜ ᱠᱟᱱᱟ, ᱩᱱ ᱡᱚᱠᱷᱟᱜ ᱤᱱᱟᱹ ᱥᱤᱢᱞᱮᱫ ᱞᱮᱠᱟᱱ ᱜᱮ ᱟᱨᱚ ᱵᱟᱨᱭᱟ ᱜᱟᱶᱛᱟ ᱠᱤᱱ ᱛᱟᱦᱮᱸ ᱞᱮᱱᱟ᱾ ᱢᱤᱫᱴᱟᱝ ᱫᱚ ᱟᱵᱚᱣᱟᱜ ᱜᱟᱶᱛᱟ, ᱩᱱᱠᱩᱣᱟᱜ ᱩᱭᱦᱟᱹᱨ ᱵᱷᱟᱵᱽᱱᱟ ᱫᱚ ᱦᱩᱭᱩᱜᱚᱜ ᱠᱟᱱᱟ ᱵᱟᱝᱞᱟ ᱟᱠᱷᱚᱨ ᱛᱮ ᱥᱟᱱᱛᱟᱲᱤ ᱪᱟᱨᱪᱟ, ᱟᱨ ᱢᱤᱫᱴᱟᱝ ᱫᱚ ᱦᱩᱭᱩᱜ ᱠᱟᱱᱟ ᱞᱤᱴᱟᱨᱟᱨᱤ ᱥᱳᱥᱟᱭᱴᱤ, ᱢᱟᱱᱮ ᱱᱚᱣᱟ ᱫᱚ ᱤᱥᱟᱹᱭ ᱯᱚᱱᱛᱷᱤ ᱠᱚᱣᱟᱜ, ᱱᱩᱠᱩᱣᱟᱜ ᱫᱚ ᱦᱩᱭᱩᱜ ᱠᱟᱱᱟ ᱨᱳᱢᱟᱱ ᱥᱠᱨᱤᱯᱴ ᱛᱮ ᱩᱱᱠᱩ ᱫᱚ ᱥᱟᱱᱛᱟᱲᱤ ᱪᱟᱨᱪᱟ᱾ ᱟᱫᱚ ᱱᱚᱜᱼᱚ ᱱᱚᱣᱟ ᱯᱮᱭᱟ ᱦᱟᱹᱴᱤᱧ ᱟᱨᱠᱤ᱾ ᱟᱫᱚ ᱡᱮᱢᱚᱱ ᱟᱫᱚ ᱱᱚᱜᱼᱚ ᱱᱚᱝᱠᱟᱱ ᱠᱚ ᱯᱮᱭᱟ ᱜᱟᱶᱛᱟ ᱠᱚᱣᱟᱜ ᱟᱱᱫᱳᱞᱚᱱ ᱪᱟᱞᱟᱜ ᱠᱟᱱᱟ᱾ ᱟᱵᱚᱣᱟᱜ ᱜᱟᱶᱛᱟ ᱨᱮᱫᱚ ᱚᱠᱚᱭ ᱠᱚ ᱛᱟᱦᱮᱸ ᱠᱟᱱᱟ ᱠᱚ? ᱚᱱᱟ ᱫᱚ ᱩᱱᱠᱩ, ᱚᱱᱟ ᱨᱮᱫᱚ ᱚᱱᱠᱟ ᱫᱚ ᱵᱟᱹᱧ ᱢᱮᱱ ᱫᱟᱲᱮᱭᱟᱜᱼᱟ, ᱚᱱᱟ ᱫᱚ ᱮᱴᱟᱜ ᱦᱚᱲᱟᱜ ᱜᱟᱶᱛᱟ ᱠᱟᱱᱟ ᱛᱚ, ᱚᱱᱟ ᱫᱚ ᱵᱟᱹᱧ ᱢᱮᱱ ᱫᱟᱲᱮᱭᱟᱜᱼᱟ᱾ ᱛᱚᱵᱮ ᱚᱱᱟ ᱜᱟᱶᱛᱟ ᱨᱮᱱᱟᱜ ᱧᱩᱛᱩᱢ ᱛᱮᱫ ᱤᱧ ᱵᱟᱲᱟᱭᱟ, ᱟᱵᱚᱣᱟᱜ ᱜᱟᱶᱛᱟ᱾ ᱡᱮᱢᱚᱱ ᱢᱤᱫ ᱜᱚᱢᱠᱮ ᱫᱚ ᱦᱩᱭᱩᱜ ᱠᱟᱱᱟᱭ ᱟᱥᱩᱛᱳᱥ, ᱦᱮᱸ, ᱛᱟᱨᱯᱚᱨᱮ ᱵᱤᱡᱚᱭ ᱥᱚᱨᱮᱱ, ᱱᱩᱠᱩ ᱠᱚᱠᱚ, ᱩᱱᱠᱩ ᱠᱚ ᱛᱟᱦᱮᱸ ᱠᱟᱱᱟ ᱠᱚ, ᱦᱮᱸ᱾ ᱟᱨ ᱟᱨᱚ ᱟᱹᱰᱤ ᱩᱛᱟᱹᱨ ᱢᱚᱱᱳᱦᱚᱨ ᱢᱩᱨᱢᱩ, ᱱᱚᱝᱠᱟᱱ ᱠᱚ ᱢᱮᱱᱟᱜ ᱠᱚᱣᱟ᱾ ᱩᱱᱠᱩ ᱠᱚᱫᱚ ᱚᱱᱠᱟᱱ, ᱩᱱᱠᱩ ᱫᱚ ᱚᱱᱟ ᱫᱷᱟᱨᱮ ᱨᱮᱱ ᱤᱭᱟᱹ ᱠᱟᱱᱟ ᱠᱚ᱾ ᱩᱱᱠᱩ ᱫᱚ ᱦᱩᱭᱩᱜ ᱠᱟᱱᱟ ᱠᱚ ᱟᱵᱚᱣᱟᱜ ᱜᱟᱶᱛᱟ, ᱟᱨ ᱩᱱᱠᱩᱣᱟᱜ ᱩᱭᱦᱟᱹᱨ ᱵᱷᱟᱵᱽᱱᱟ ᱫᱚ ᱦᱩᱭᱩᱜ ᱠᱟᱱᱟ ᱵᱟᱝᱞᱟ ᱟᱠᱷᱚᱨ ᱛᱮ ᱥᱟᱱᱛᱟᱲᱤ ᱪᱚᱨᱪᱟ᱾ ᱟᱫᱚ ᱱᱚᱜᱼᱚ ᱱᱚᱣᱟ ᱯᱮᱭᱟ ᱜᱟᱶᱛᱟ ᱢᱤᱫ ᱫᱤᱱ ᱫᱚ ᱱᱚᱝᱠᱟ ᱦᱩᱭᱱᱟ, ᱢᱟᱱᱮ ᱱᱚᱣᱟ ᱟᱱᱫᱳᱞᱚᱱ ᱫᱟᱨᱟᱭ ᱛᱮ ᱥᱚᱨᱠᱟᱨ ᱵᱷᱟᱥᱟ ᱠᱚᱢᱤᱴᱤ ᱵᱮᱨᱮᱫ ᱞᱮᱫᱟᱭ᱾ ᱵᱮᱨᱮᱫ ᱠᱮᱫ ᱠᱷᱟᱱᱮ ᱚᱱᱟ ᱨᱮᱱ ᱵᱷᱟᱥᱟ ᱠᱚ ᱥᱟᱱᱛᱟᱲᱤ ᱞᱟᱹᱜᱤᱫ᱾ ᱥᱟᱱᱛᱟᱲᱤ ᱚᱱᱟ ᱚᱠᱟ ᱞᱮᱠᱟ ᱠᱟᱛᱮ ᱠᱚ ᱪᱟᱨᱪᱟᱭᱟᱠᱚ, ᱪᱮᱫ ᱚᱞ ᱛᱮᱠᱚ ᱪᱟᱨᱪᱟᱭᱟ, ᱚᱞ ᱪᱤᱠᱤ? ᱵᱟᱠᱷᱨᱟ ᱜᱮ ᱱᱚᱣᱟ ᱫᱚ᱾ ᱦᱮᱸ, ᱚᱞ ᱪᱤᱠᱤ ᱛᱮ ᱥᱮ ᱨᱳᱢᱟᱱ ᱛᱮ ᱥᱮ ᱵᱟᱝᱞᱟ ᱟᱠᱷᱚᱨ ᱛᱮᱠᱚ ᱥᱟᱱᱛᱟᱲᱤ ᱚᱱᱟ ᱚᱞᱚᱜ ᱯᱟᱲᱦᱟᱣ ᱦᱩᱭᱩᱜᱼᱟ ᱟᱨ ᱚᱱᱟ ᱠᱚ ᱵᱷᱟᱥᱟ ᱠᱚ ᱪᱟᱨᱪᱟᱭ ᱛᱟᱠᱚ ᱚᱠᱟᱴᱟᱜ ᱛᱮ? ᱦᱚᱸᱜᱼᱚ ᱱᱚᱣᱟ ᱛᱮ ᱢᱤᱫᱴᱤᱡ ᱚᱱᱟ ᱦᱮᱴᱟᱵᱟᱫᱤ, ᱦᱮᱸ, ᱢᱮᱱᱫᱚ ᱢᱤᱫᱴᱟᱝ ᱫᱚ ᱥᱮᱢᱞᱮᱫ ᱫᱚ ᱚᱞ ᱪᱤᱠᱤ ᱯᱷᱮᱵᱟᱨᱤᱴ, ᱚᱞ ᱪᱤᱠᱤ ᱵᱟᱠᱷᱨᱟ ᱛᱮ, ᱮᱭ ᱟᱵᱚᱣᱟᱜ ᱜᱟᱶᱛᱟ ᱫᱚ ᱵᱟᱝᱞᱟ ᱟᱠᱷᱚᱨ ᱵᱟᱠᱷᱨᱟ ᱛᱮ, ᱟᱨ ᱞᱤᱴᱟᱨᱟᱨᱤ ᱥᱳᱥᱟᱭᱴᱤ ᱫᱚ ᱩᱱᱠᱩ ᱫᱚ ᱨᱳᱢᱟᱱ ᱟᱠᱷᱚᱨ, ᱱᱚᱜᱼᱚ ᱱᱚᱣᱟ ᱯᱮᱭᱟ ᱛᱮ ᱩᱱᱠᱩ ᱯᱮᱭᱟ ᱜᱟᱶᱛᱟ ᱯᱮᱭᱟ ᱟᱛᱮᱫ ᱠᱚ ᱞᱟᱹᱲᱦᱟᱹᱭ ᱠᱮᱜᱼᱟ ᱠᱚ ᱟᱱᱫᱳᱞᱚᱱ ᱨᱮ᱾ ᱢᱮᱱᱠᱷᱟᱱ ᱢᱩᱪᱟᱹᱫ ᱦᱟᱹᱨᱤᱡ ᱫᱚ ᱚᱱᱟ ᱞᱟᱹᱜᱤᱫ ᱛᱮ ᱵᱷᱳᱴ ᱦᱚᱸ ᱦᱩᱭ ᱞᱮᱱᱟ᱾ ᱵᱷᱳᱴ ᱦᱩᱭ ᱞᱮᱱᱟ, ᱛᱟᱦᱞᱮ ᱚᱱᱟ ᱵᱷᱳᱴ ᱨᱮᱦᱚᱸ ᱚᱱᱟ ᱢᱤᱫᱴᱤᱡ ᱥᱚᱨᱠᱟᱨ ᱯᱟᱦᱴᱟ ᱠᱷᱚᱱ ᱢᱤᱫᱴᱤᱡ ᱵᱷᱟᱥᱟ ᱠᱚᱢᱤᱴᱤ ᱠᱚ ᱵᱮᱨᱮᱫ ᱞᱮᱫᱟ ᱠᱚ᱾ ᱵᱷᱟᱥᱟ ᱠᱚᱢᱤᱴᱤ, ᱚᱱᱟ ᱨᱮᱱ ᱯᱨᱮᱥᱤᱰᱮᱱᱴ ᱮ ᱛᱟᱦᱮᱸ ᱞᱮᱱᱟ ᱵᱷᱚᱵᱚᱛᱳᱥ ᱥᱚᱨᱮᱱ, ᱩᱱ ᱡᱚᱠᱷᱟᱜ ᱨᱮᱱ ᱵᱤᱨ ᱢᱚᱱᱛᱨᱤ, ᱩᱱ ᱡᱚᱠᱷᱟᱜ ᱱᱚᱣᱟ ᱡᱟᱦᱟᱸ ᱚᱠᱛᱮ ᱨᱮᱱᱟᱜ, ᱚᱸᱰᱮ ᱩᱱ ᱥᱚᱢᱚᱭ ᱨᱮᱱᱟᱜ ᱩᱱ ᱫᱚ ᱵᱤᱨ ᱢᱚᱱᱛᱨᱤ ᱛᱟᱦᱮᱸ ᱞᱮᱱ ᱛᱟᱦᱮᱸᱫ ᱵᱷᱚᱵᱚᱛᱳᱥ ᱥᱚᱨᱮᱱ᱾ ᱩᱱᱤ ᱚᱱᱟ ᱨᱤᱱᱤᱡ ᱫᱚ ᱚᱱᱟ ᱵᱷᱟᱥᱟ ᱠᱚᱢᱤᱴᱤ ᱨᱮᱱ ᱪᱮᱭᱟᱨᱢᱮᱱ ᱠᱚ ᱫᱚᱦᱚ ᱞᱮᱫᱮᱭᱟ᱾ ᱟᱫᱚ ᱢᱮᱱᱠᱷᱟᱱ ᱱᱚᱜᱼᱚ ᱱᱚᱣᱟ ᱟᱱᱫᱳᱞᱚᱱ ᱨᱮ ᱱᱚᱣᱟ ᱡᱚᱠᱷᱚᱱ ᱱᱤᱭᱩ ᱥᱮᱠᱨᱮᱴᱟᱨᱤᱭᱮᱴ ᱵᱤᱞᱰᱤᱝ ᱨᱮ ᱵᱷᱳᱴ ᱦᱩᱭᱱᱟ, ᱩᱱ ᱡᱚᱠᱷᱟᱜ ᱫᱚ ᱵᱷᱤᱱᱟᱹ ᱵᱷᱤᱱᱟᱹ ᱜᱟᱶᱛᱟ ᱠᱚ, ᱢᱟᱱᱮ 21ᱴᱤ, ᱡᱷᱚᱛᱚ ᱨᱮ 21ᱴᱤ ᱵᱷᱳᱴ ᱧᱩᱨ ᱞᱮᱱ ᱛᱟᱦᱮᱸᱫ᱾ ᱚᱱᱟᱨᱮ ᱱᱚᱣᱟ ᱚᱞᱪᱤᱠᱤ ᱵᱟᱠᱷᱨᱟ ᱫᱚ 13ᱴᱤ ᱛᱟᱦᱮᱸ ᱞᱮᱱ ᱛᱟᱦᱮᱸᱫ᱾ 13ᱴᱤ ᱵᱷᱳᱴ ᱱᱚᱣᱟ ᱨᱮ ᱧᱟᱢ ᱠᱟᱛᱮ ᱩᱱᱤ ᱫᱟᱲᱮ ᱞᱮᱱᱟ᱾ ᱟᱨ ᱢᱚᱬᱮ ᱜᱚᱴᱟᱝ ᱫᱚ ᱨᱳᱢᱟᱱ ᱟᱠᱷᱚᱨ ᱯᱷᱮᱵᱟᱨ ᱛᱮ ᱟᱨ ᱯᱮᱭᱟ ᱫᱚ ᱵᱟᱝᱞᱟ ᱟᱠᱷᱚᱨ ᱯᱷᱮᱵᱟᱨ ᱛᱮ᱾ ᱟᱫᱚ ᱩᱱᱨᱮ ᱛᱟᱦᱞᱮ ᱱᱚᱜᱼᱚᱭ ᱵᱟᱝᱞᱟ ᱵᱟᱝ ᱠᱚ ᱫᱟᱲᱮ ᱞᱮᱱᱛᱮ ᱩᱱᱤ ᱵᱷᱚᱵᱚᱛᱳᱥ ᱥᱚᱨᱮᱱ, ᱵᱤᱨ ᱢᱚᱱᱛᱨᱤ ᱩᱱ ᱡᱚᱠᱷᱟᱜ ᱨᱤᱱᱤᱡ, ᱟᱨ ᱚᱱᱟ ᱵᱷᱟᱥᱟ ᱠᱚᱢᱤᱴᱤ ᱨᱮᱱ ᱪᱮᱭᱟᱨᱢᱮᱱ, ᱚᱱᱟ ᱤᱭᱟᱹ ᱠᱷᱚᱱᱮ ᱯᱚᱫᱚᱛᱛᱮᱜ ᱠᱮᱫᱟᱭ, ᱚᱱᱟ ᱠᱚᱢᱤᱴᱤ ᱠᱷᱚᱱᱟᱜ᱾ ᱟᱫᱚ ᱦᱚᱸᱜᱼᱚ ᱱᱚᱝᱠᱟ ᱯᱟᱹᱭᱞᱟᱹ ᱫᱷᱟᱯ ᱨᱮᱱᱟᱜ ᱞᱟᱲᱟᱣᱱᱟ ᱨᱮᱫᱚ ᱚᱞᱪᱤᱠᱤ ᱦᱚᱸᱜᱼᱚ ᱱᱚᱝᱠᱟ ᱠᱟᱛᱮ ᱮ ᱫᱟᱲᱮᱭᱮᱱᱟ᱾ ᱛᱟᱦᱞᱮ ᱤᱱᱟᱹ ᱠᱟᱛᱮ ᱟᱨᱚ ᱟᱹᱰᱤ ᱩᱛᱟᱹᱨ ᱜᱷᱚᱴᱚᱱ ᱠᱚ ᱦᱩᱭ ᱟᱠᱟᱱᱟ᱾ ᱤᱱᱟᱹ ᱵᱷᱤᱛᱨᱤ ᱨᱮ 73-74 ᱥᱟᱞ ᱨᱮ, ᱦᱮᱸ, ᱡᱟᱛᱮ ᱢᱟᱱᱮ ᱩᱱ ᱡᱚᱠᱷᱟᱜ ᱫᱚ ᱚᱱᱟ ᱨᱟᱸᱪᱤ ᱠᱷᱚᱡ, ᱨᱟᱸᱪᱤ ᱥᱮᱱᱴᱟᱨ ᱠᱷᱚᱱ ᱥᱟᱱᱛᱟᱲᱤ ᱛᱮ ᱥᱮᱨᱮᱧ ᱦᱩᱭᱩᱜ ᱛᱟᱦᱮᱸᱫ 15 ᱢᱤᱱᱤᱴ ᱠᱟᱛᱮ, ᱟᱨ ᱚᱱᱟ ᱨᱮᱱᱟᱜ ᱜᱮ ᱨᱤᱞᱮ ᱠᱟᱛᱮ ᱱᱚᱰᱮ ᱠᱚ ᱟᱸᱡᱚᱢ ᱟᱠᱚ ᱛᱟᱦᱮᱸᱫ᱾ ᱟᱫᱚ ᱱᱚᱜᱼᱚ ᱱᱟ ᱠᱚ ᱧᱮᱞ ᱠᱟᱛᱮ ᱱᱚᱰᱮᱱ ᱜᱚᱢᱠᱮ ᱠᱚᱦᱚᱸ, ᱩᱱ ᱫᱚ ᱜᱩᱨᱩ ᱜᱚᱢᱠᱮ ᱢᱟᱱᱮ ᱩᱱᱤ ᱫᱚ ᱟᱹᱰᱤ ᱞᱚᱜᱚᱱ ᱜᱮ ᱱᱚᱣᱟ ᱵᱟᱝᱞᱟ ᱥᱮᱱ ᱫᱚᱭ ᱦᱤᱡᱩᱜ ᱛᱟᱦᱮᱸᱫ᱾ ᱟᱨ ᱢᱤᱫᱴᱟᱝ ᱠᱟᱛᱷᱟ, ᱱᱚᱜᱼᱚᱭ ᱜᱩᱨᱩ ᱜᱚᱢᱠᱮ ᱩᱱ ᱠᱷᱚᱱ ᱜᱮ ᱩᱭᱦᱟᱹᱨ ᱞᱮᱫᱟᱭ ᱡᱮ ᱱᱚᱣᱟ ᱪᱤᱠᱤ ᱯᱟᱥᱱᱟᱣ ᱨᱮ ᱡᱩᱫᱤ ᱡᱟᱦᱟᱱᱟᱜ ᱦᱩᱭᱩᱜ ᱠᱷᱟᱱ ᱫᱚ ᱱᱚᱣᱟ ᱵᱟᱝᱞᱟ ᱠᱷᱚᱱ ᱜᱮ ᱦᱩᱭ ᱫᱟᱲᱮᱭᱟᱜᱼᱟ᱾ ᱟᱨ ᱱᱚᱣᱟ ᱵᱟᱝᱞᱟ ᱥᱮᱢᱞᱮᱫ ᱜᱮ, ᱱᱩᱭ ᱜᱮ ᱚᱱᱟ ᱤᱭᱟᱹ ᱫᱚᱭ ᱫᱚᱦᱚ ᱫᱟᱲᱮᱭᱟᱜᱼᱟ᱾ ᱟᱨ ᱱᱚᱣᱟ ᱡᱟᱛᱮ ᱪᱤᱠᱤ ᱦᱩᱭᱩᱜ ᱢᱟ, ᱚᱱᱟ ᱩᱱᱤ ᱜᱮ ᱚᱱᱟ ᱫᱚᱭ ᱠᱟᱹᱢᱤ ᱫᱟᱲᱮᱭᱟᱜᱼᱟ, ᱡᱟᱦᱟᱸᱭ ᱫᱚ ᱚᱦᱚ ᱠᱚ ᱫᱟᱲᱮ ᱠᱮᱭᱟ᱾ ᱱᱚᱰᱮᱱᱟᱜ ᱫᱚ ᱦᱚᱲ ᱦᱚᱸ ᱟᱨ ᱡᱷᱚᱛᱚ ᱥᱮᱱ ᱛᱮᱜᱮ ᱟᱹᱰᱤ ᱞᱚᱜᱚᱱ ᱜᱮ ᱱᱚᱰᱮ ᱫᱚ ᱨᱟᱠᱟᱵ ᱮᱱᱟ᱾ ᱟᱨ ᱚᱱᱮ ᱪᱤᱠᱤ ᱯᱟᱥᱱᱟᱣ ᱞᱟᱹᱜᱤᱫ ᱛᱮᱜᱮ ᱚᱱᱮ ᱩᱱᱟᱹᱜ ᱪᱟᱸᱜᱟ ᱚᱸᱰᱮ ᱠᱚ ᱵᱮᱱᱟᱣ ᱠᱮᱫᱟ ᱠᱚ, ᱟᱹᱰᱤ ᱩᱛᱟᱹᱨ ᱪᱟᱸᱜᱟ ᱦᱩᱭᱱᱟ᱾ ᱢᱟᱱᱮ ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ, ᱵᱚᱨᱫᱷᱚᱢᱟᱱ, ᱦᱩᱜᱽᱞᱤ, ᱵᱟᱹᱲᱛᱤ ᱦᱚᱸᱜᱼᱚ ᱱᱚᱣᱟ ᱡᱮᱞᱟ ᱠᱚᱨᱮ ᱜᱮ ᱵᱮᱥᱤ ᱪᱟᱸᱜᱟ ᱵᱮᱱᱟᱣ ᱮᱱᱟ᱾ ᱟᱨ ᱠᱤᱪᱷᱩ ᱠᱤᱪᱷᱩ ᱫᱚ ᱛᱟᱭᱚᱢ ᱫᱟᱨᱟᱢ ᱛᱮ ᱟᱵᱚᱨᱮᱱ ᱜᱚᱢᱠᱮ ᱠᱚᱦᱚᱸ ᱚᱱᱟ ᱥᱚᱨᱠᱟᱨᱤ ᱠᱟᱹᱢᱤ ᱟᱥᱛᱮ ᱵᱷᱤᱱᱟᱹ ᱵᱷᱤᱱᱟᱹ ᱡᱟᱭᱜᱟ ᱚᱠᱟ ᱨᱮᱜᱮ ᱠᱚ ᱥᱮᱱ ᱟᱠᱟᱱᱟ, ᱚᱸᱰᱮ ᱜᱮ ᱪᱟᱸᱜᱟ ᱠᱚ ᱵᱮᱨᱮᱫ ᱦᱚᱴᱚ ᱠᱟᱫᱟ᱾ ᱡᱮᱢᱚᱱ ᱢᱩᱨᱥᱤᱫᱟᱵᱟᱫᱽ ᱨᱮ, ᱚᱸᱰᱮ ᱦᱚᱸ ᱩᱱᱤ ᱵᱤᱨᱮᱱ ᱵᱟᱹᱵᱩᱭ ᱛᱟᱦᱮᱸ ᱞᱮᱱᱟᱭ, ᱩᱱᱤ ᱚᱸᱰᱮ ᱥᱮᱱ ᱠᱟᱛᱮ ᱚᱸᱰᱮ ᱪᱟᱸᱜᱟᱭ ᱵᱮᱨᱮᱫ ᱦᱚᱴᱚ ᱠᱟᱫᱟᱭ᱾ ᱟᱫᱚ ᱱᱚᱜᱼᱚ ᱱᱚᱝᱠᱟ ᱜᱮ ᱚᱠᱚᱭ ᱚᱠᱟ ᱨᱮᱜᱮ ᱠᱚ ᱠᱟᱹᱢᱤ, ᱢᱮᱱᱫᱚ ᱥᱚᱨᱠᱟᱨᱤ ᱱᱟᱞᱦᱟ ᱠᱟᱹᱢᱤ ᱫᱟᱨᱟᱭ ᱛᱮ ᱚᱠᱚᱭ ᱚᱠᱟ ᱨᱮᱜᱮ ᱠᱚ ᱥᱮᱱ ᱟᱠᱟᱱᱟ, ᱚᱸᱰᱮ ᱜᱮ ᱩᱱᱠᱩ ᱥᱟᱶᱛᱟ ᱞᱟᱹᱜᱤᱫ ᱫᱚᱠᱚ ᱠᱟᱹᱢᱤ ᱦᱚᱴᱚ ᱠᱟᱫᱟ ᱠᱚ᱾ ᱟᱨ ᱦᱚᱸᱜᱼᱚ ᱱᱚᱣᱟ ᱪᱟᱸᱜᱟ ᱨᱮᱱᱟᱜ ᱫᱟᱨᱟᱭ ᱛᱮ ᱚᱱᱟ ᱪᱤᱠᱤ ᱯᱟᱥᱱᱟᱣ ᱦᱩᱭᱩᱜᱚᱜ ᱠᱟᱱᱟ᱾ ᱟᱨ ᱦᱚᱸᱜᱼᱚᱭ ᱩᱱ ᱠᱷᱚᱱ ᱜᱮ ᱦᱟᱱᱮ ᱚᱞ ᱪᱮᱢᱮᱫ ᱠᱚ ᱥᱮᱬᱟ ᱟᱠᱚᱣᱟ᱾ ᱩᱱ ᱫᱚ ᱯᱟᱹᱦᱤᱞ ᱫᱚ ᱮᱰᱩᱠᱮᱥᱚᱱ ᱵᱳᱨᱰ ᱛᱟᱦᱮᱸ ᱞᱮᱱᱟ, ᱱᱤᱛᱚᱜ ᱦᱚᱸ ᱢᱮᱱᱟᱜ ᱜᱮᱭᱟ ᱟᱥᱮᱠᱟ ᱨᱮᱱᱟᱜ ᱮᱰᱩᱠᱮᱥᱚᱱ ᱵᱳᱨᱰ᱾ ᱟᱫᱚ ᱩᱱ ᱠᱷᱚᱱ ᱜᱮ ᱚᱸᱰᱮ ᱢᱤᱫᱴᱟᱝ ᱪᱤᱠᱤ ᱠᱚ ᱯᱟᱥᱱᱟᱣ, ᱚᱱᱟ ᱪᱤᱠᱤ ᱠᱚ ᱥᱮᱬᱟ ᱟᱠᱚ ᱛᱟᱦᱮᱸᱫ᱾ ᱩᱱ ᱠᱷᱚᱱ ᱜᱮ ᱦᱟᱱᱮ 70-72 ᱥᱟᱞ ᱠᱷᱚᱱ ᱜᱮ ᱱᱚᱣᱟ ᱯᱟᱲᱦᱟᱣ ᱫᱚ ᱮᱦᱚᱵ ᱤᱫᱤ ᱠᱟᱱᱟ᱾ ᱟᱨ ᱦᱚᱲ ᱱᱚᱣᱟ ᱫᱟᱨᱟᱭ ᱛᱮᱜᱮ ᱠᱚ ᱵᱟᱲᱟᱭ ᱠᱮᱫᱟ ᱡᱮ ᱟᱵᱚᱱᱟᱜ ᱦᱚᱸ ᱢᱤᱫᱴᱤᱡ ᱚᱞ ᱪᱤᱠᱤ ᱚᱞ ᱢᱮᱱᱟᱜ ᱟᱠᱟᱫᱟ᱾ ᱟᱫᱚ ᱱᱚᱜᱼᱚᱭ ᱡᱮ ᱠᱚ ᱵᱟᱲᱟᱭ ᱠᱮᱫᱟ ᱱᱚᱣᱟ ᱨᱮᱱᱟᱜ ᱡᱷᱚᱛᱚ ᱦᱚᱲ ᱜᱮ, ᱟᱫᱚ ᱩᱱᱠᱩ ᱜᱚᱢᱠᱮ ᱠᱚ ᱵᱩᱡᱷᱟᱹᱣᱟᱫ ᱠᱚᱣᱟ ᱱᱚᱜᱼᱚᱭ ᱡᱮ ᱥᱮᱨᱢᱟ ᱯᱩᱨᱟᱹᱣ ᱢᱤᱫᱩᱱ ᱠᱚᱨᱮ ᱚᱱᱟ ᱦᱩᱭᱩᱜ ᱫᱚ, ᱚᱱᱟ ᱠᱚ ᱵᱩᱡᱷᱟᱹᱣᱟᱫ ᱠᱚᱣᱟ ᱡᱮ ᱱᱚᱣᱟ ᱫᱟᱨᱟᱭ ᱛᱮ ᱢᱤᱫ ᱫᱤᱱ ᱟᱵᱚᱱᱟᱜ ᱯᱟᱹᱨᱥᱤ ᱛᱮ, ᱟᱵᱚᱱᱟᱜ ᱨᱚᱲ ᱛᱮ ᱟᱵᱚ ᱵᱚᱱ ᱚᱞ ᱯᱟᱲᱦᱟᱣ ᱫᱟᱲᱮᱭᱟᱜᱼᱟ ᱵᱚᱱ᱾ ᱱᱚᱣᱟ ᱢᱤᱫᱴᱟᱝ ᱢᱚᱱᱮᱨᱮ ᱱᱮ ᱦᱚᱲ ᱠᱚ ᱩᱱᱠᱩ ᱜᱟᱹᱰᱷᱤᱣᱟᱫ ᱠᱚᱣᱟ᱾ ᱚᱱᱟ ᱛᱮᱜᱮ ᱥᱤᱢᱞᱮᱫᱟᱜ ᱡᱟᱦᱟᱸ ᱨᱮᱜᱮ ᱠᱳᱞᱠᱟᱛᱟ ᱦᱩᱞᱥᱟᱹᱭ ᱦᱩᱭᱩᱜ ᱟᱨ ᱡᱟᱦᱟᱱᱟᱜ ᱨᱮᱜᱮ ᱦᱩᱭᱩᱜ, ᱩᱱᱠᱩ ᱫᱚ ᱨᱟᱹᱜᱟᱹᱣ ᱨᱟᱹᱜᱟᱹᱣ ᱠᱚ, ᱡᱩᱫᱤ ᱥᱤᱢᱞᱮᱫ ᱡᱩᱫᱤ ᱠᱳᱞᱠᱟᱛᱟ ᱦᱩᱞᱥᱟᱹᱭ ᱦᱚᱦᱚ ᱠᱟᱫᱟ, ᱢᱮᱱᱠᱷᱟᱱ ᱦᱚᱲ ᱫᱚ ᱟᱹᱰᱤ ᱥᱟᱸᱜᱮ ᱠᱚ ᱥᱮᱱᱚᱜ ᱛᱟᱦᱮᱸᱫ ᱠᱚ᱾ ᱟᱫᱚ ᱱᱚᱜᱼᱚ ᱱᱚᱝᱠᱟ ᱤᱱᱟᱹ ᱛᱟᱭᱚᱢ ᱚᱱᱮ 74-75 ᱥᱟᱞ ᱨᱮ ᱥᱮᱢᱞᱮᱫ ᱨᱮᱱᱟᱜ ᱠᱟᱹᱢᱤ ᱦᱚᱨᱟ ᱫᱟᱨᱟᱭ ᱛᱮ, ᱟᱨ ᱱᱚᱣᱟ ᱥᱮᱢᱞᱮᱫ ᱨᱮᱱᱟᱜ ᱠᱟᱹᱢᱤ ᱦᱚᱨᱟ ᱫᱟᱨᱟᱭ ᱛᱮᱜᱮ ᱠᱳᱞᱠᱟᱛᱟ ᱨᱮ ᱥᱟᱱᱛᱟᱲᱤ ᱟᱠᱷᱲᱟ, ᱟᱠᱟᱥᱵᱟᱬᱤ ᱠᱳᱞᱠᱟᱛᱟ ᱠᱷᱚᱡ ᱚᱱᱟ ᱥᱟᱱᱛᱟᱲᱤ ᱟᱠᱷᱲᱟ ᱮᱦᱚᱵ ᱮᱱᱟ ᱨᱮᱜᱩᱞᱟᱨ ᱦᱤᱥᱟᱹᱵ ᱛᱮ, ᱫᱤᱱᱟᱹᱢ ᱜᱮ᱾ ᱚᱱᱟ ᱫᱚ ᱯᱚᱨᱤᱠᱠᱷᱟᱢᱩᱞᱚᱠ, ᱢᱟᱱᱮ 30 ᱢᱤᱱᱤᱴ ᱩᱱᱨᱮ, ᱚᱱᱮ 1975 ᱥᱟᱞ ᱨᱮᱱᱟᱜ 15 ᱟᱜᱚᱥᱴ ᱠᱷᱚᱱ ᱮᱦᱚᱵ ᱟᱠᱟᱱ, ᱚᱱᱟ ᱱᱤᱛ ᱦᱚᱸ ᱪᱟᱞᱟᱜ ᱠᱟᱱ ᱜᱮᱭᱟ᱾ ᱯᱚᱨᱤᱠᱠᱷᱟᱢᱩᱞᱚᱠ ᱚᱱᱟ 30 ᱢᱤᱱᱤᱴ ᱜᱮ ᱢᱮᱱᱟᱜᱼᱟ, ᱢᱮᱱᱠᱷᱟᱱ ᱟᱵᱚ ᱚᱱᱟ ᱵᱟᱵᱚᱱ ᱵᱟᱹᱲᱛᱤ ᱦᱚᱪᱚ ᱫᱟᱲᱮ ᱠᱟᱣᱫᱟ᱾ ᱟᱫᱚ ᱱᱚᱜᱼᱚᱭ ᱡᱮ ᱛᱟᱦᱞᱮ ᱚᱱᱟ ᱵᱷᱟᱥᱟ, ᱢᱟᱱᱮ ᱵᱷᱟᱥᱟ ᱠᱚᱢᱤᱴᱤ ᱨᱮ ᱚᱞᱪᱤᱠᱤ ᱴᱷᱟᱶ ᱮ ᱧᱟᱢ ᱠᱮᱫᱟ, ᱚᱱᱮ ᱤᱭᱟᱹᱨᱮ ᱡᱤᱛᱠᱟᱹᱨ ᱮᱱᱟᱭ᱾ ᱱᱚᱜᱼᱚᱭ ᱡᱮ ᱢᱤᱫᱴᱤᱡ ᱱᱚᱣᱟ ᱟᱠᱟᱥᱵᱟᱬᱤ ᱨᱮ ᱱᱚᱜᱼᱚᱭ ᱥᱟᱱᱛᱟᱲᱤ ᱟᱠᱷᱲᱟ ᱛᱮ ᱥᱟᱱᱛᱟᱲᱤ ᱛᱮ ᱥᱮᱨᱮᱧ ᱵᱚᱱ ᱥᱮᱨᱮᱧ ᱫᱟᱲᱮᱭᱟᱜ ᱠᱟᱱᱟ, ᱱᱚᱜᱼᱚᱭ ᱠᱚᱵᱚᱱ ᱧᱟᱢ ᱠᱮᱫ ᱫᱚ, ᱱᱚᱣᱟ ᱠᱚ ᱧᱟᱢ ᱮᱱ ᱠᱷᱟᱱ ᱜᱮ ᱥᱮᱢᱞᱮᱫ ᱨᱮᱱ ᱜᱚᱢᱠᱮ ᱠᱚ ᱢᱟ ᱦᱮᱸ ᱜᱮ, ᱤᱱᱟᱹ ᱥᱟᱶ ᱥᱟᱶᱛᱮ ᱫᱤᱥᱚᱢ ᱦᱚᱲ ᱦᱚᱸ ᱫᱤᱞ ᱫᱟᱲᱮ ᱠᱚ ᱧᱟᱢ ᱠᱮᱫᱟ ᱡᱮ ᱟᱵᱚ ᱛᱟᱦᱞᱮ ᱢᱤᱫᱴᱟᱝ ᱤᱭᱟᱹ ᱫᱚ ᱵᱚᱱ ᱧᱟᱢᱮᱫ ᱜᱮᱭᱟ ᱵᱚᱱ, ᱟᱵᱚᱱᱟᱜ ᱢᱤᱫᱴᱟᱝ ᱠᱩᱠᱢᱩ ᱫᱚ ᱥᱟᱹᱨᱤᱜ ᱜᱮ ᱛᱟᱵᱚᱱ᱾ ᱱᱚᱝᱠᱟ ᱠᱟᱛᱮᱫ ᱜᱮ ᱦᱮᱡ ᱮᱱᱟ 1977 ᱥᱟᱞ, 1977 ᱥᱟᱹᱦᱤᱛ ᱨᱮᱱᱟᱜ ᱯᱮ ᱢᱟᱦᱟ ᱫᱷᱩᱨᱤᱭᱟᱹ ᱚᱱᱟ ᱵᱮᱱᱠᱩᱸᱫᱽᱨᱤ ᱰᱟᱹᱦᱤ ᱨᱮ ᱡᱟᱦᱟᱸ ᱢᱤᱫᱩᱱ ᱦᱩᱭ ᱞᱮᱱ ᱛᱟᱦᱮᱸᱫ, ᱚᱱᱟ ᱫᱚᱭ ᱦᱚᱦᱚ ᱞᱮᱫᱟ ᱚᱞ ᱤᱱᱰᱤᱭᱟ ᱥᱟᱱᱛᱟᱞ ᱠᱟᱣᱩᱱᱥᱤᱞ, ᱢᱮᱱᱫᱚ ᱵᱷᱟᱨᱚᱛ ᱡᱟᱠᱟᱛ ᱥᱟᱱᱛᱟᱲ ᱢᱚᱦᱚᱞ, ᱩᱱᱠᱩ ᱠᱚ ᱦᱚᱦᱚ ᱞᱮᱫᱟ ᱠᱚ᱾ ᱚᱱᱟ ᱜᱟᱶᱛᱟᱭ ᱦᱚᱦᱚ, ᱚᱱᱟ ᱫᱚ ᱦᱩᱭᱩᱜᱚᱜ ᱠᱟᱱᱟ ᱟᱥᱮᱠᱟ ᱨᱮᱱᱟᱜ ᱜᱮ ᱮᱯᱮᱠᱥ ᱵᱚᱰᱤ, ᱢᱮᱱᱫᱚ ᱱᱚᱜᱼᱚᱭ ᱩᱲᱤᱥᱥᱟ, ᱵᱤᱦᱟᱨ ᱟᱨ ᱡᱷᱟᱲᱠᱷᱚᱸᱰ ᱟᱨ ᱟᱥᱟᱢ, ᱚᱱᱟ ᱯᱩᱱᱭᱟ ᱯᱚᱱᱚᱛ ᱨᱮ ᱩᱱ ᱛᱮᱫᱚ ᱱᱚᱰᱮᱱᱟᱜ ᱟᱱᱫᱳᱞᱚᱱ ᱚᱱᱟ ᱟᱥᱟᱢ ᱦᱚᱸ ᱥᱮᱴᱮᱨ ᱟᱠᱟᱱᱟ᱾ ᱚᱱᱟ ᱥᱮ ᱚᱱᱟ ᱜᱩᱨᱩ ᱜᱚᱢᱠᱮᱭᱟᱜ ᱚᱱᱟ ᱥᱮᱨᱮᱧ, ᱞᱟᱠᱪᱟᱨ ᱥᱮᱨᱮᱧ ᱢᱮᱱᱟᱜ ᱛᱟᱭᱟ, ᱟᱥᱟᱢ ᱠᱷᱚᱱ ᱮᱦᱚᱵ ᱠᱟᱛᱮ ᱵᱟᱝᱞᱟ ᱵᱤᱦᱟᱨ ᱥᱮᱫ ᱛᱮ ᱩᱲᱤᱥᱥᱟ ᱦᱟᱹᱵᱤᱡ ᱫᱚ ᱢᱤᱫ ᱞᱮᱛᱟᱲ ᱜᱮ ᱟᱵᱚ ᱢᱮᱱᱟᱜ ᱵᱚᱱᱟ᱾ ᱚᱱᱮ ᱚᱱᱟ ᱠᱟᱛᱷᱟ, ᱚᱱᱟ ᱥᱮᱨᱮᱧ ᱠᱚ, ᱢᱟᱱᱮ ᱚᱠᱟ ᱞᱮᱠᱟᱱᱟᱜ ᱮᱢ ᱢᱮᱱᱟ, ᱚᱱᱟ ᱫᱚ ᱢᱟᱱᱛᱟᱨ ᱞᱮᱠᱟᱭ ᱠᱟᱹᱢᱤ ᱟᱠᱟᱫ ᱛᱟᱭᱟ ᱜᱩᱨᱩ ᱜᱚᱢᱠᱮᱭᱟᱜ᱾ ᱟᱨ ᱚᱱᱮ ᱚᱱᱟ ᱥᱟᱺᱜᱤᱧ ᱨᱮᱱ ᱦᱚᱲ ᱦᱚᱸ ᱚᱱᱟ ᱠᱚ ᱵᱟᱲᱟᱭ ᱠᱮᱫᱟ ᱠᱚ᱾ ᱵᱟᱲᱟᱭ ᱠᱟᱛᱮ ᱚᱱᱮ 77 ᱥᱟᱞ ᱨᱮ ᱱᱚᱰᱮ ᱠᱚ ᱵᱮᱱᱠᱩᱸᱫᱽᱨᱤ ᱰᱟᱹᱦᱤ ᱠᱚ ᱦᱮᱡ ᱮᱱᱟ ᱠᱚ᱾ ᱟᱨ ᱚᱱᱮ ᱵᱮᱱᱠᱩᱸᱫᱽᱨᱤ ᱨᱮᱱᱟᱜ ᱫᱩᱯᱲᱩᱵ ᱨᱮᱜᱮ ᱚᱱᱟ ᱜᱚᱴᱟ ᱞᱮᱱᱟ ᱡᱮ ᱟᱵᱚ ᱱᱚᱣᱟ ᱥᱟᱱᱛᱟᱲᱤ ᱯᱟᱹᱨᱥᱤ ᱤᱨᱟᱹᱞᱟᱱ ᱛᱷᱚᱠ ᱨᱮ ᱚᱱᱟ ᱵᱚᱱ ᱥᱮᱞᱮᱫ ᱦᱚᱪᱚᱭᱟ, ᱚᱥᱴᱚᱢ ᱛᱚᱯᱚᱥᱤᱞ ᱨᱮᱵᱚᱱ ᱥᱮᱞᱮᱫ ᱦᱚᱪᱚ, ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮᱵᱚᱱ ᱥᱮᱞᱮᱫ ᱦᱚᱪᱚᱭᱟ, 8 ᱥᱤᱰᱩᱞ ᱨᱮ ᱚᱱᱟ ᱵᱚᱱ ᱥᱮᱞᱮᱫ ᱦᱚᱪᱚᱭᱟ᱾ ᱚᱱᱟ 77 ᱥᱟᱞ ᱨᱮᱱᱟᱜ